ᱡᱚᱦᱟᱨ ᱜᱮ ᱛᱟᱵᱚᱱ, ᱟᱨ ᱟᱹᱰᱤ ᱫᱤᱱ ᱠᱷᱚᱱ ᱵᱞᱚᱜ ᱵᱷᱤᱰᱤᱭᱳ ᱵᱟᱝ ᱵᱮᱱᱟᱣ ᱠᱟᱱᱟ᱾ ᱛᱚ ᱱᱚᱜᱼᱚ ᱱᱚᱝᱠᱟ ᱛᱟᱵᱚᱱ ᱢᱟᱢᱟ ᱚᱲᱟᱜ ᱠᱷᱚᱱ ᱦᱮᱡ ᱵᱟᱲᱟ ᱦᱩᱭ ᱠᱟᱱ ᱛᱟᱦᱮᱱᱟ, ᱟᱨ ᱦᱮᱡ ᱵᱟᱲᱟ ᱠᱟᱛᱮᱫ ᱫᱚ ᱵᱷᱤᱰᱤᱭᱳ ᱦᱚᱸ ᱵᱟᱹᱧ ᱵᱮᱱᱟᱣ ᱟᱠᱟᱫ ᱛᱟᱵᱚᱱᱟ᱾ ᱛᱚ ᱚᱱᱟ ᱵᱷᱤᱰᱤᱭᱳᱧ ᱮᱰᱟᱜ ᱞᱟᱹᱜᱤᱫ ᱛᱟᱵᱚᱱ ᱦᱟᱸᱜ ᱱᱚᱣᱟ ᱫᱚ᱾ ᱛᱚ ᱢᱟᱲᱟᱝ ᱨᱤᱧ ᱞᱟᱹᱭ ᱟᱯᱮ ᱠᱟᱱ ᱛᱟᱵᱚᱱᱟ, ᱮᱰ ᱦᱩᱭᱩᱜᱼᱟ᱾ ᱟᱨ ᱚᱲᱟᱜ ᱨᱮ ᱯᱩᱨᱟᱹ ᱪᱟᱥᱵᱟᱥ ᱪᱟᱹᱞᱩ ᱪᱷᱩᱴᱟᱹᱣ ᱦᱩᱭ ᱠᱟᱱᱟ, ᱟᱨ ᱪᱟᱹᱞᱩ ᱦᱩᱭ ᱠᱟᱱᱟ᱾ ᱚᱲᱟᱜ ᱨᱮ ᱦᱩᱲᱩ ᱠᱚᱦᱚᱸ ᱞᱮ ᱨᱚᱦᱚᱭᱮᱜᱼᱟ, ᱟᱨ ᱥᱤᱭᱳᱜ ᱠᱚᱦᱚᱸ ᱛᱟᱵᱚᱱ ᱯᱮ ᱧᱮᱞ ᱠᱮᱫ ᱛᱟᱵᱚᱱᱟ ᱥᱤᱭᱳᱜ ᱦᱩᱭ ᱠᱟᱱᱟ᱾ ᱱᱚᱣᱟ ᱵᱷᱤᱰᱤᱭᱳ ᱨᱮᱜᱮ ᱫᱮᱠᱷᱟᱣ ᱟᱯᱮ ᱛᱟᱵᱚᱱ ᱦᱟᱸᱜ᱾ ᱛᱚ ᱟᱨ ᱟᱞᱮ ᱵᱚᱦᱩᱛ ᱚᱥᱩᱵᱤᱫᱷᱟ ᱠᱟᱹᱡ ᱵᱟᱝ ᱯᱩᱨᱟᱹᱣ ᱧᱚᱜ ᱠᱟᱱᱟ᱾ ᱟᱨ ᱱᱤᱛᱚᱜ ᱦᱟᱸᱜ ᱞᱮ ᱪᱟᱞᱟᱜᱼᱟ ᱢᱤᱫᱴᱟᱝ ᱰᱟᱠᱛᱚᱨ ᱚᱲᱟᱜ ᱥᱮᱫ ᱪᱟᱞᱟᱣ ᱦᱩᱭᱩᱜᱼᱟ᱾ ᱟᱨ ᱰᱟᱠᱛᱚᱨ ᱚᱲᱟᱜ ᱥᱮᱫ ᱪᱟᱞᱟᱣ ᱵᱟᱲᱟ ᱠᱟᱛᱮᱫ ᱦᱮᱡ ᱦᱩᱭᱩᱜᱼᱟ ᱱᱟᱦᱟᱜ᱾ ᱛᱚ ᱤᱱᱟᱹ ᱯᱚᱨᱮ ᱵᱚᱱ ᱧᱮᱞᱟ ᱱᱟᱦᱟᱜ ᱪᱮᱫ ᱠᱚ ᱪᱤᱠᱟᱹᱜ ᱠᱟᱱᱟ᱾ ᱟᱨ ᱱᱤᱛᱚᱜ ᱫᱚ ᱨᱩᱣᱟᱹᱲ ᱦᱩᱭᱩᱜ ᱞᱟᱜᱟᱱᱟ᱾ ᱛᱚ ᱟᱹᱰᱤ ᱫᱤᱱ ᱦᱩᱭᱱᱟ, ᱱᱚᱰᱮ 3 ᱫᱤᱱ ᱞᱮ ᱛᱟᱦᱮᱸᱭᱮᱱᱟ, ᱟᱹᱰᱤ ᱜᱷᱟᱹᱲᱤᱡ ᱦᱩᱭᱱᱟ᱾ ᱛᱚ ᱱᱤᱛᱚᱜ ᱫᱚ ᱱᱟᱦᱟᱜ ᱵᱤᱫᱟᱹᱭ ᱞᱮ ᱦᱟᱛᱟᱣ ᱞᱟᱜᱟᱱᱟ᱾ ᱛᱚ ᱚᱱᱟᱛᱮ ᱱᱚᱰᱮ ᱪᱮᱭᱟᱨ ᱨᱮ ᱫᱩᱲᱩᱵ ᱠᱟᱛᱮ ᱜᱮ ᱦᱟᱸᱜ ᱤᱧ ᱵᱮᱱᱟᱣᱮᱫ ᱛᱟᱵᱚᱱᱟ ᱵᱷᱤᱰᱤᱭᱳ ᱫᱚ᱾ ᱠᱤᱪᱷᱩ ᱜᱷᱟᱹᱲᱤᱡ ᱯᱚᱨᱮ ᱠᱷᱟᱱ ᱜᱮ ᱱᱟᱦᱟᱜ ᱚᱲᱟᱜ ᱥᱮᱱ ᱪᱟᱞᱟᱣ ᱦᱩᱭᱩᱜ ᱞᱟᱜᱟᱱᱟ᱾ ᱟᱨ ᱱᱤᱛᱚᱜ ᱠᱚᱢ ᱥᱮ ᱠᱚᱢ 4ᱴᱟ ᱦᱩᱭᱩᱜ ᱞᱟᱹᱜᱤᱫ ᱛᱮ 20 ᱢᱤᱱᱤᱴ ᱵᱟᱹᱠᱤ ᱢᱮᱱᱟᱜᱼᱟ᱾ ᱟᱨ ᱱᱤᱛᱚᱜ ᱦᱟᱸᱜ ᱡᱚᱛᱚ ᱦᱚᱲᱞᱮ ᱥᱟᱯᱲᱟᱣ ᱟᱠᱟᱱᱟ ᱟᱨ ᱥᱟᱯᱲᱟᱣ ᱪᱟᱞᱟᱜ ᱠᱟᱱᱟ ᱚᱱᱛᱮ ᱨᱮ ᱵᱟᱹᱦᱩ ᱢᱮᱱ ᱦᱚᱸ᱾ ᱛᱚ ᱴᱷᱤᱠ ᱜᱮ ᱛᱟᱵᱚᱱ, ᱟᱨ ᱡᱟᱹᱥᱛᱤ ᱱᱟᱦᱟᱜ ᱵᱟᱵᱚ ᱰᱮᱨᱤᱭᱟ ᱱᱟᱦᱟᱜ, ᱚᱲᱟᱜ ᱥᱮᱫ ᱵᱚ ᱪᱟᱞᱟᱜᱼᱟ ᱱᱟᱦᱟᱜ᱾ ᱛᱚ ᱟᱹᱰᱤ ᱫᱤᱱ ᱦᱩᱭᱱᱟ ᱱᱚᱰᱮ ᱛᱟᱦᱮᱸ ᱠᱟᱛᱮ ᱱᱟᱦᱟᱜ, ᱟᱨ ᱵᱷᱤᱰᱤᱭᱳ ᱦᱚᱸ ᱵᱟᱝ ᱟᱯᱞᱳᱰ ᱟᱠᱟᱱᱟ᱾ ᱛᱚ ᱡᱚᱛᱚ ᱢᱮᱥᱟ ᱠᱟᱛᱮ ᱢᱤᱫ ᱫᱤᱱ ᱛᱮ ᱟᱯᱞᱳᱰ ᱱᱤᱭᱟᱹ ᱛᱟᱵᱚᱱ ᱱᱟᱦᱟᱜ ᱨᱤᱞᱥ ᱦᱚᱸ ᱠᱟᱹᱡ ᱵᱷᱤᱰᱤᱭᱳ ᱨᱤᱞᱥ ᱠᱚ ᱵᱮᱱᱟᱣ ᱵᱟᱲᱟ ᱦᱩᱭᱱᱟ, ᱟᱨ ᱚᱱᱟ ᱫᱚ ᱧᱮᱞ ᱠᱮᱫ ᱯᱮ ᱤᱱᱥᱴᱟᱜᱨᱟᱢ ᱠᱚᱨᱮ ᱱᱟᱦᱟᱜ᱾ ᱟᱨ ᱱᱩᱠᱩ ᱦᱚᱸᱠᱚ ᱦᱮᱡ ᱞᱮᱱᱟ, ᱛᱚ ᱱᱩᱠᱩ ᱦᱚᱸᱠᱚ ᱪᱟᱞᱟᱜᱼᱟ ᱱᱟᱦᱟᱜ ᱚᱲᱟᱜ ᱫᱚ ᱡᱚᱛᱚ ᱦᱚᱲ ᱜᱮ᱾ ᱟᱨ ᱟᱹᱰᱤ ᱦᱚᱲ, ᱟᱹᱰᱤ ᱜᱟᱱ ᱜᱮᱞᱮ ᱪᱟᱞᱟᱜᱼᱟ ᱱᱟᱦᱟᱜ ᱡᱚᱛᱚ ᱛᱮᱦᱮᱧ ᱡᱟᱦᱟᱸ ᱛᱤᱱᱟᱹᱜ, ᱠᱤᱪᱷᱩ ᱫᱚᱠᱚ ᱛᱟᱦᱮᱱᱟ, ᱠᱤᱪᱷᱩ ᱫᱚ ᱵᱤᱫᱟᱹᱭᱚᱜᱼᱟ ᱞᱮ ᱦᱟᱛᱟᱣᱟ᱾ ᱵᱷᱟᱜᱟ ᱱᱟᱦᱟᱜ ᱥᱩᱨ ᱨᱮ ᱢᱮᱱᱟᱜᱼᱟ᱾ ᱦᱮᱸ, ᱪᱟᱞᱟᱜ ᱠᱟᱱ ᱛᱟᱵᱚᱱᱟᱞᱮ ᱱᱟᱦᱟᱜ ᱚᱲᱟᱜ ᱥᱮᱱ ᱜᱮ᱾ ᱟᱨ ᱵᱟᱵᱚ ᱰᱮᱨᱤᱭᱟ ᱱᱤᱛᱚᱜ ᱫᱚ ᱵᱮᱥᱤ ᱦᱚᱸ᱾ ᱴᱷᱤᱠ ᱜᱮᱭᱟ᱾ ᱦᱮᱸ᱾ ᱧᱮᱞ ᱠᱚ ᱡᱚᱛᱚ ᱵᱤᱫᱟᱹᱭ ᱞᱮ ᱦᱟᱛᱟᱣᱮᱫᱼᱟ ᱛᱟᱵᱚᱱ᱾ ᱦᱮᱸ, ᱟᱹᱞᱤᱧ ᱫᱚ᱾ ᱢᱟ, ᱵᱟᱹᱵᱩ, ᱦᱟᱯᱮ, ᱫᱮ, ᱢᱟᱭᱟ, ᱵᱩᱨᱩᱭ ᱢᱮᱭᱟ᱾ ᱵᱩᱨᱩᱭ ᱢᱮ᱾ ᱵᱩᱨᱩᱭ ᱵᱤᱱ᱾ ᱱᱚᱛᱮ ᱱᱟᱭ ᱠᱟᱹᱠᱤ, ᱱᱚᱛᱮ ᱟᱭᱳ᱾ ᱞᱟᱡᱟᱜ ᱠᱟᱱᱟᱭ᱾ ᱢᱟᱭᱟ᱾ ᱵᱩᱨᱩᱭ ᱢᱮ ᱫᱮᱞᱟ᱾ ᱱᱚᱛᱮ᱾ ᱵᱩᱨᱩᱭ ᱢᱮ᱾ ᱢᱟ, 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 ᱵᱩᱨᱩᱭ᱾ ᱵᱩᱨᱩᱭ ᱢᱮ ᱠᱟᱱᱟ᱾ ᱢᱟᱭᱟ᱾ ᱵᱩᱨᱩᱭ ᱢᱮ᱾ ᱞᱟᱡᱟᱜ ᱠᱟᱱᱟᱭ᱾ ᱵᱩᱨᱩᱭ ᱢᱮᱭᱟ᱾ ᱦᱟᱹᱱᱤ ᱠᱟᱹᱠᱤ ᱦᱟᱱᱛᱮ᱾ ᱦᱳᱭ ᱜᱚ, ᱟᱵᱚ ᱫᱚᱵᱚᱱ ᱪᱟᱞᱟᱜ ᱠᱟᱱ ᱫᱚ, ᱟᱵᱚ ᱫᱚ᱾ ᱪᱟᱞᱟᱜ ᱠᱟᱱ᱾ ᱟᱨ ᱟᱢ ᱫᱚ? ᱦᱳᱭ ᱥᱮ᱾ ᱦᱮᱸ᱾ ᱜᱨᱩᱯ ᱫᱚᱠᱚ ᱪᱟᱞᱟᱣᱮᱱᱟ ᱟᱨ ᱟᱞᱮ ᱢᱤᱫ ᱜᱨᱩᱯ ᱢᱮᱱᱟᱜ ᱞᱮᱭᱟ ᱱᱟᱦᱟᱜ, ᱟᱞᱮ ᱯᱚᱨᱮ ᱞᱮ ᱪᱟᱞᱟᱜ ᱞᱟᱜᱟᱱᱟ᱾ ᱛᱚ ᱜᱟᱹᱰᱤ ᱩᱰᱩᱠ ᱡᱩᱛ ᱠᱟᱜ ᱟᱹᱧ ᱟᱨ ᱨᱮᱰᱤ ᱠᱟᱱᱟ᱾ ᱪᱟᱞᱟᱜ? ᱪᱟᱞᱟᱜ, ᱪᱟᱞᱟᱜ ᱢᱮ ᱡᱟᱶᱟᱭ ᱛᱟᱠᱚ ᱚᱲᱟᱜ, ᱦᱮᱸ? ᱦᱮᱸ? ᱦᱩᱲᱩ ᱤᱨᱚᱜ ᱱᱟᱦᱟᱜ ᱤᱫᱤᱭ ᱵᱤᱱ᱾ ᱦᱩᱲᱩ ᱤᱨᱚᱜ ᱞᱤᱧ ᱤᱫᱤᱭᱟ᱾ ᱦᱳᱭ᱾ ᱛᱚ ᱡᱚᱦᱟᱨ ᱜᱮ ᱥᱟᱱᱟᱢ ᱠᱚ, ᱥᱟᱹᱜᱩᱱ ᱫᱟᱨᱟᱢ ᱛᱮᱦᱮᱧ ᱫᱟᱫᱩ ᱢᱟᱱᱰᱤ ᱤᱭᱩᱴᱩᱵᱽ ᱪᱮᱱᱮᱞ ᱯᱟᱦᱴᱟ ᱥᱮᱫ ᱠᱷᱚᱱᱟᱜ᱾ ᱟᱨ ᱛᱮᱦᱮᱧᱟᱜ ᱛᱚ ᱯᱮ ᱵᱟᱲᱟᱭ ᱜᱮ ᱛᱟᱵᱚᱱᱟ᱾ ᱛᱚ ᱛᱮᱦᱮᱧ ᱫᱚ ᱛᱟᱵᱚᱱ ᱵᱟᱹᱫᱽ ᱥᱮᱫ ᱤᱧ ᱦᱮᱡ ᱟᱠᱟᱱᱟ᱾ ᱟᱨ ᱵᱟᱹᱫᱽ ᱨᱮ ᱦᱮᱡ ᱠᱟᱛᱮᱱ ᱛᱚ ᱛᱮᱦᱮᱧ ᱫᱚ ᱴᱨᱟᱠᱴᱚᱨ ᱛᱮ ᱡᱚᱛᱚ ᱵᱟᱹᱫᱽ ᱥᱤ ᱦᱚᱪᱚ ᱦᱩᱭᱱᱟ ᱟᱨ ᱡᱚᱛᱚ ᱞᱚᱥᱚᱫ ᱵᱟᱲᱟ ᱦᱚᱪᱚ ᱦᱩᱭ ᱠᱟᱱᱟ ᱛᱟᱵᱚᱱ᱾ ᱛᱚ ᱟᱞᱮᱭᱟᱜ ᱵᱟᱹᱫᱽ ᱨᱮᱫᱚ ᱱᱟᱦᱟᱜ ᱦᱩᱲᱩ ᱠᱚᱞᱮ ᱨᱚᱦᱚᱭ ᱞᱟᱜᱟᱱ, ᱛᱚ ᱚᱱᱟ ᱠᱷᱟᱹᱛᱤᱨ ᱱᱟᱦᱟᱜ ᱵᱟᱹᱫᱽ ᱨᱮ ᱞᱚᱥᱚᱫ ᱦᱚᱪᱚ ᱟᱠᱟᱫᱼᱟ᱾ ᱟᱨ ᱱᱤᱛᱚᱜ ᱫᱚ ᱛᱟᱵᱚᱱ ᱱᱟᱦᱟᱜ ᱵᱟᱹᱫᱽ ᱥᱮᱫ ᱜᱮ ᱪᱟᱞᱟᱜ ᱦᱩᱭᱩᱜᱼᱟ, ᱡᱟᱦᱟᱸ ᱠᱤ ᱧᱮᱞᱟᱵᱚᱱ ᱚᱠᱟ ᱞᱮᱠᱟ ᱵᱟᱹᱫᱽ ᱥᱤ ᱦᱚᱪᱚ ᱦᱩᱭᱱᱟ᱾ ᱛᱚ ᱴᱨᱟᱠᱴᱚᱨ ᱫᱚ ᱧᱮᱞ ᱠᱟᱜ ᱯᱮ ᱥᱤ ᱠᱟᱜ ᱛᱟᱵᱚᱱᱟᱹᱧ᱾ ᱛᱚ ᱱᱤᱛᱚᱜ ᱪᱟᱞᱟᱜ ᱦᱩᱭᱩᱜᱼᱟ, ᱠᱟᱹᱡ ᱵᱷᱤᱛᱟᱹ ᱠᱚ ᱢᱟᱜ ᱦᱩᱭᱩᱜᱼᱟ ᱫᱷᱟᱨᱮ ᱫᱷᱟᱨᱮ ᱛᱮ, ᱚᱱᱟ ᱠᱚ ᱠᱚᱨᱟᱣ ᱦᱩᱭᱩᱜᱼᱟ ᱱᱟᱦᱟᱜ᱾ ᱛᱚᱵᱮ ᱧᱮᱞ ᱛᱟᱯᱮ ᱛᱟᱵᱚᱱ ᱵᱟᱹᱫᱽ ᱥᱮᱫ ᱪᱮᱫ ᱞᱮᱠᱟ ᱱᱤᱛᱚᱜ ᱪᱟᱥ ᱠᱚ ᱡᱳᱨᱥᱳᱨ ᱪᱷᱩᱴᱟᱹᱣ ᱠᱟᱱᱟ, ᱧᱮᱞ ᱛᱟᱵᱚᱱ ᱯᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱵᱟᱹᱫᱽ ᱠᱚ ᱱᱚᱣᱟ ᱠᱚ ᱞᱚᱥᱚᱫ ᱪᱟᱵᱟ ᱦᱩᱭ ᱠᱟᱱᱟ᱾ ᱟᱨ ᱱᱚᱛᱮ ᱟᱲᱮ ᱠᱚᱦᱚᱸ ᱪᱮᱫ ᱞᱮᱠᱟ ᱨᱟᱹᱯᱩᱫ ᱠᱟᱱᱟ, ᱴᱨᱟᱠᱴᱚᱨ ᱛᱮ ᱥᱤ ᱦᱚᱪᱚ ᱠᱮᱜᱼᱟ᱾ ᱚᱱᱛᱮ ᱯᱩᱨᱟᱹ ᱥᱤ ᱦᱩᱭᱩᱜᱼᱟ, ᱪᱟᱥ ᱯᱩᱨᱟᱹ᱾ ᱱᱚᱣᱟ ᱵᱟᱹᱫᱽ ᱫᱚ, ᱱᱚᱣᱟ ᱠᱚ ᱥᱤ ᱚᱱᱟ ᱯᱟᱴᱟ, ᱟᱞᱮ ᱚᱱᱟ ᱯᱟᱴᱟ ᱡᱚᱛᱚ ᱥᱤ ᱠᱟᱱᱟ᱾ ᱟᱨ ᱛᱟᱵᱚᱱ ᱱᱤᱛᱚᱜ ᱫᱚ ᱱᱚᱜᱼᱚ ᱱᱚᱝᱠᱟ ᱚᱲᱟᱜ ᱨᱮᱜᱮ ᱛᱟᱦᱮᱸ ᱦᱩᱭᱩᱜ ᱠᱟᱱᱟ, ᱛᱚ ᱚᱱᱟᱛᱮ ᱵᱷᱤᱰᱤᱭᱳ ᱠᱚ ᱡᱟᱹᱥᱛᱤ ᱢᱮᱱᱟᱜ ᱠᱟᱜᱼᱟ᱾ ᱛᱚ ᱪᱟᱞᱟᱣ ᱞᱮᱱ ᱛᱟᱵᱚᱱ ᱱᱤᱛᱚᱜ ᱦᱚᱸ ᱵᱟᱨᱟᱜᱩᱲᱟ ᱠᱚᱥᱛᱩᱨᱵᱟ, ᱛᱮᱦᱮᱧ ᱫᱚ ᱨᱚᱵᱤᱵᱟᱨ ᱠᱟᱱ ᱛᱟᱦᱮᱱᱟ᱾ ᱛᱚ ᱵᱟᱨᱟᱜᱩᱲᱟ ᱟᱞᱮ ᱢᱟᱹᱭ ᱴᱷᱮᱱ ᱧᱟᱯᱟᱢ, ᱢᱟᱹᱭ ᱴᱷᱮᱱ ᱪᱟᱞᱟᱣ ᱦᱩᱭ ᱞᱮᱱᱟ, ᱚᱸᱰᱮ ᱥᱟᱢᱟᱱ ᱠᱚ ᱡᱩᱛᱟᱹ ᱠᱚ ᱤᱫᱤ ᱦᱩᱭᱱᱟ᱾ ᱛᱚ ᱯᱷᱮᱨ ᱢᱤᱫᱴᱮᱱ ᱡᱩᱛᱟᱹ ᱦᱟᱛᱟᱣ ᱦᱩᱭ ᱞᱮᱱᱟ, ᱨᱩᱣᱟᱹᱲ ᱦᱩᱭᱱᱟ᱾ ᱨᱩᱣᱟᱹᱲ ᱠᱟᱛᱮ ᱚᱲᱟᱜ ᱫᱚᱠᱟᱱᱫᱟᱨ ᱨᱩᱣᱟᱹᱲ ᱨᱤᱴᱟᱨᱱ ᱦᱩᱭᱩᱜ ᱠᱟᱱᱟ, ᱚᱱᱟ ᱵᱟᱹᱧ ᱤᱫᱤ ᱦᱚᱴᱚ ᱠᱟᱜ ᱛᱟᱵᱚᱱᱟ᱾ ᱛᱚ ᱟᱨ ᱢᱤᱫ ᱫᱤᱱ ᱤᱧ ᱤᱫᱤ ᱦᱚᱴᱚᱭᱟ, ᱡᱚᱠᱷᱚᱱ ᱟᱠᱚ ᱥᱠᱩᱞ ᱨᱮ ᱥᱚᱨᱚᱥᱚᱛᱤ ᱯᱩᱡᱟᱹ ᱦᱩᱭᱩᱜ ᱩᱱ ᱥᱚᱢᱚᱭ᱾ ᱱᱤᱛᱚᱜ ᱜᱮ ᱛᱟᱵᱚᱱ ᱰᱟᱠᱛᱚᱨ ᱚᱲᱟᱜ ᱪᱟᱞᱟᱜ ᱦᱩᱭᱩᱜᱼᱟ ᱱᱟᱦᱟᱜ, ᱵᱟᱹᱦᱩ ᱤᱫᱤ ᱦᱩᱭᱩᱜᱼᱟ, ᱩᱱᱤ ᱠᱟᱹᱡ ᱨᱩᱣᱟᱹᱜ ᱠᱟᱱᱟᱭ᱾ ᱛᱚ ᱴᱷᱤᱠ ᱜᱮᱭᱟ ᱛᱟᱵᱚᱱ, ᱟᱨ ᱱᱤᱛᱚᱜ ᱠᱟᱹᱡ ᱧᱮᱞ ᱞᱮᱜᱮ, ᱟᱨ ᱥᱩᱨ ᱨᱮ ᱥᱯᱳᱨᱴ ᱯᱨᱳᱜᱨᱟᱢ ᱦᱩᱭᱩᱜ ᱠᱟᱱᱟ, ᱱᱤᱛᱚᱜ ᱵᱟᱧᱪᱟᱣ ᱫᱟᱲᱮᱭᱟᱜ ᱠᱟᱱᱟ᱾ ᱟᱨ ᱱᱚᱜᱼᱚᱭ ᱛᱟᱵᱚᱱ ᱱᱤᱛᱚᱜ ᱫᱚ ᱦᱟᱸᱜ ᱪᱟᱞᱟᱣ ᱦᱩᱭᱩᱜ ᱠᱟᱱᱟ ᱰᱟᱠᱛᱚᱨ ᱚᱲᱟᱜ ᱥᱮᱱ ᱜᱮ᱾ ᱟᱨ ᱩᱰᱩᱠ ᱦᱩᱭᱱᱟ, ᱛᱚ ᱜᱟᱹᱰᱤ ᱦᱚᱸ ᱱᱚᱜᱼᱚᱭ ᱨᱮᱰᱤ ᱦᱩᱭᱱᱟ ᱦᱟᱸᱜ᱾